ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ ᱥᱟᱶᱛᱮ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱯᱟᱹᱨᱥᱤ ᱯᱚᱦᱟ ᱨᱮᱱᱟᱜ ᱛᱮᱦᱮᱧ ᱫᱚ 8 ᱟᱱᱟᱜ ᱵᱷᱤᱰᱤᱭᱳ ᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱯᱟᱲᱦᱟᱣᱟ ᱥᱮᱧ ᱟᱸᱡᱚᱢ ᱟᱵᱚᱱᱟ ᱟᱹᱱᱛᱩ᱾ ᱟᱹᱱᱛᱩ ᱨᱮ ᱪᱮᱫ ᱚᱞ ᱟᱠᱟᱱᱟ ᱚᱱᱟ ᱵᱚᱱ ᱟᱸᱡᱚᱢ ᱥᱟᱸᱜᱮ ᱢᱟ, ᱟᱨ ᱮᱱᱠᱷᱟᱱ ᱵᱚ ᱵᱟᱰᱟᱭ ᱫᱟᱲᱮᱭᱟᱜᱼᱟ ᱪᱮᱫ ᱚᱞ ᱟᱠᱟᱱᱟ ᱢᱮᱱᱛᱮ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱱᱚᱣᱟ ᱵᱷᱤᱰᱤᱭᱳ ᱨᱮ ᱪᱮᱫ ᱵᱚᱱ ᱥᱤᱠᱷᱱᱟᱹᱛ ᱵᱚᱱ ᱧᱟᱢᱟ ᱚᱱᱟ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱟᱹᱱᱛᱩ᱾ ᱟᱹᱱᱛᱩ ᱟᱹᱱᱤᱡ ᱜᱩᱛᱤ ᱜᱤᱫᱽᱨᱟᱹ ᱵᱷᱤᱰᱤ ᱮ ᱜᱩᱯᱤᱭᱟᱭ, ᱤᱫᱤ ᱠᱚᱣᱟᱭ, ᱟᱹᱜᱩ ᱠᱚᱣᱟᱭ ᱟᱨ ᱮ ᱞᱮᱠᱷᱟ ᱠᱚᱣᱟᱭ᱾ ᱢᱤᱫᱴᱟᱝ, ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱞᱮᱠᱷᱟ ᱡᱚᱠᱷᱟ ᱴᱷᱤᱠ ᱜᱮ ᱢᱮᱱᱟᱜ ᱠᱚᱣᱟ᱾ ᱢᱤᱫ ᱫᱤᱱ ᱧᱤᱫᱟᱹ ᱯᱩᱱᱭᱟᱹ ᱵᱷᱤᱰᱤ ᱦᱚᱯᱚᱱ ᱠᱚ ᱦᱩᱭ ᱮᱱᱟ᱾ ᱩᱱᱠᱩ ᱧᱮᱞᱛᱮ ᱟᱹᱱᱛᱩ ᱟᱹᱰᱤ ᱫᱚᱲᱮ ᱨᱟᱹᱥᱠᱟᱹᱭᱮᱱᱟ᱾ ᱡᱚᱛᱚ ᱨᱮᱠᱚ ᱮᱱᱫᱚ ᱛᱤᱱᱟᱹᱜ ᱵᱷᱤᱰᱤ ᱠᱚ ᱦᱩᱭ ᱮᱱᱟ᱾ ᱚᱱᱠᱟ ᱢᱮᱱ ᱜᱚᱫ ᱠᱟᱛᱮ ᱟᱫᱚ ᱞᱮᱠᱷᱟ ᱪᱷᱩᱴᱟᱹᱣ ᱮᱱᱟᱭ, ᱢᱤᱫᱴᱟᱹᱝ, ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ, ᱮᱭᱟᱭ, ᱤᱨᱟᱹᱞ, ᱟᱨᱮ, 10 ᱟᱹᱭᱩ ᱵᱟᱠᱚ ᱪᱟᱵᱟ ᱞᱮᱱᱟ᱾ ᱞᱮᱠᱷᱟ ᱢᱟ ᱢᱮᱱᱮᱠ ᱚᱱᱛᱮ ᱢᱟ ᱟᱨ ᱢᱟ ᱵᱟᱹᱱᱩᱜ ᱟᱱᱟ᱾ ᱪᱤᱠᱟᱹᱧ ᱞᱮᱠᱷᱟ ᱠᱚᱣᱟ? ᱟᱫᱚ ᱟᱹᱱᱛᱩ ᱢᱮᱱ ᱜᱚᱫ ᱟᱱᱟ, ᱞᱮᱠᱷᱟ ᱵᱟᱹᱱᱩᱜ ᱟᱱᱟ, ᱩᱱᱠᱩ ᱫᱚᱠᱚ ᱵᱟᱹᱲᱛᱤᱭᱮᱱᱟ᱾ ᱩᱱᱠᱩ ᱫᱚ ᱵᱟᱹᱧ ᱜᱩᱯᱤᱭᱟ, ᱟᱹᱱᱛᱩᱭ ᱩᱭᱦᱟᱹᱨ ᱟᱱᱟᱭ᱾ ᱚᱲᱟᱜ ᱨᱮᱜᱮ ᱟᱡ ᱟᱭᱳ ᱦᱚᱸᱭ ᱠᱟᱹᱢᱤ ᱠᱟᱱ ᱛᱟᱦᱮᱸᱫ᱾ ᱩᱱᱤ ᱴᱷᱮᱱ ᱥᱮᱱ ᱠᱟᱛᱮᱱ ᱟᱫᱚ ᱚᱱᱟᱭ ᱞᱟᱹᱭ ᱟᱫᱮᱭᱟ᱾ ᱞᱟᱸᱫᱟ ᱧᱚᱜ ᱟᱱᱛᱮ ᱟᱫᱚ ᱟᱡ ᱟᱭᱳ ᱢᱮᱱ ᱠᱮᱫᱼᱟᱭ, ᱞᱮᱠᱷᱟ ᱢᱮᱱᱟᱜ ᱜᱮᱭᱟ ᱫᱩᱞᱟᱹᱲ, ᱪᱮᱫᱟᱜ ᱵᱟᱢ ᱜᱩᱯᱤᱭᱟ? ᱟᱫᱚ ᱚᱱᱛᱮ ᱫᱚ ᱩᱠᱩᱨ ᱵᱟᱝ ᱟᱹᱱᱛᱩᱭ ᱨᱩᱣᱟᱹᱲ ᱠᱮᱫᱼᱟ᱾ ᱚᱱᱮ ᱤᱱᱟᱹᱜ ᱜᱮ ᱜᱮᱞ ᱨᱮᱜᱮ ᱚᱱᱮ ᱢᱩᱪᱟᱹᱫ ᱟᱠᱟᱱ᱾ ᱢᱤᱫ ᱫᱷᱟᱣ ᱜᱮᱥᱮ ᱢᱩᱪᱟᱹᱫ ᱮᱱᱟ, ᱟᱡ ᱟᱭᱳᱭ ᱢᱮᱱ ᱠᱮᱫᱟᱭ᱾ ᱟᱨ ᱫᱷᱟᱣ ᱨᱮᱦᱚᱸ ᱚᱱᱟ ᱠᱚᱜᱮ ᱟᱨᱦᱚᱸ ᱠᱚ ᱞᱮᱠᱷᱟᱭᱟ᱾ ᱢᱟᱲᱟᱝ ᱫᱷᱟᱣ ᱜᱮᱞ ᱨᱮᱫᱚ 10 ᱠᱚ ᱢᱮᱛᱟᱜᱟᱜᱼᱟ᱾ ᱚᱸᱰᱮ ᱠᱷᱚᱱ ᱫᱚ 11, 12 ᱚᱱᱠᱟ ᱠᱚ ᱞᱮᱠᱷᱟᱭᱟ᱾ ᱦᱮᱸ, ᱚᱱᱮ ᱚᱱᱠᱟ ᱞᱮᱠᱷᱟ, ᱟᱹᱱᱛᱩᱭ ᱨᱚᱲ ᱜᱚᱫ ᱠᱮᱫᱼᱟᱭ᱾ ᱚᱱᱟ ᱠᱚᱜᱮ ᱟᱨᱦᱚᱸ ᱚᱱᱛᱮ ᱞᱮᱠᱷᱟ ᱛᱚᱸᱜᱮ ᱠᱟᱱᱟ ᱚᱛᱮᱭᱚ, ᱮᱱᱠᱷᱟᱱ ᱫᱚ ᱟᱫᱚ ᱚᱱᱠᱟ ᱞᱮᱠᱷᱟ ᱞᱮᱠᱷᱟ 10 ᱜᱮ ᱥᱮᱴᱮᱨ ᱞᱮᱱᱠᱷᱟᱱ ᱟᱫᱚ ᱪᱮᱞᱠᱟ ᱠᱚ ᱞᱮᱠᱷᱟᱭᱟ? 10 ᱜᱮ ᱥᱮᱴᱮᱨ ᱞᱮᱱᱠᱷᱟᱱ ᱵᱟᱹᱵᱩ, ᱟᱡ ᱟᱭᱳᱭ ᱢᱮᱱ ᱠᱮᱫᱟᱭ, 20 ᱦᱩᱭ ᱞᱮᱱᱟ, ᱚᱱᱟ ᱫᱚ 20 ᱠᱚ ᱞᱮᱠᱷᱟᱭᱟ᱾ 20 ᱪᱮᱛᱟᱱ ᱨᱮᱦᱚᱸ ᱮᱱᱫᱚ ᱟᱹᱱᱛᱩᱭ ᱛᱚᱸᱜᱮ ᱠᱮᱫᱼᱟᱭ᱾ ᱢᱤᱫ ᱵᱟᱨ, ᱢᱤᱫ ᱵᱟᱨ ᱠᱚ ᱞᱮᱠᱷᱟᱭ, ᱟᱫᱚ 30 ᱠᱚ ᱥᱮᱴᱮᱨᱟ᱾ ᱦᱳᱭ ᱵᱟᱹᱵᱩ, ᱚᱱᱮ ᱚᱱᱠᱟ ᱜᱮ, ᱟᱡ ᱟᱭᱳᱭ ᱢᱮᱱ ᱠᱮᱫᱟ᱾ ᱚᱱᱠᱟᱛᱮ 40, 50 ᱮᱢᱟᱱ ᱠᱚ ᱞᱮᱠᱷᱟᱭᱟ᱾ 10 ᱜᱚᱴᱟᱝ 10 ᱠᱚ ᱞᱮᱠᱷᱟᱭ ᱯᱩᱨᱟᱹᱣ ᱞᱮᱠᱷᱟᱱ ᱟᱫᱚ ᱚᱸᱰᱮ ᱫᱚᱠᱚ ᱞᱮᱠᱷᱟ ᱥᱟᱭᱟ, 100 ᱠᱚ ᱢᱮᱛᱟᱜᱟᱜᱼᱟ᱾ ᱱᱤᱛ ᱫᱩᱧ ᱵᱟᱰᱟᱭ ᱠᱮᱫᱟ ᱮᱱᱫᱚ, ᱟᱹᱱᱛᱩᱭ ᱢᱮᱱ ᱜᱚᱫ ᱠᱮᱫᱟᱭ᱾ ᱤᱱᱟᱹ ᱞᱮᱠᱷᱟ ᱠᱚᱛᱮ ᱚᱱᱛᱮ ᱪᱚᱸᱫᱟ ᱤᱫᱤᱜ ᱠᱟᱱᱟ᱾ ᱟᱹᱰᱤ ᱡᱩᱛ ᱞᱮᱠᱷᱟ ᱢᱮᱱᱟᱜ, ᱟᱫᱚ ᱵᱟᱹᱧ ᱟᱫᱚᱜ᱾ ᱚᱱᱠᱟ ᱢᱮᱱ ᱜᱚᱫ ᱠᱟᱛᱮᱱ ᱟᱹᱱᱛᱩ ᱜᱩᱯᱤ ᱪᱟᱞᱟᱣᱮᱱᱟ᱾ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱟᱹᱱᱛᱩ᱾ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱢᱟ ᱛᱟᱦᱞᱮ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱚᱵᱟᱣᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾